ᱫᱤᱱ ᱜᱚᱴᱟ ᱠᱟᱹᱢᱤ ᱠᱟᱛᱮ ᱱᱚᱜᱼᱚᱭ ᱱᱤᱛᱚᱝ ᱰᱟᱹᱵᱽᱨᱟᱹᱜ ᱞᱮ ᱦᱮᱡ ᱠᱟᱱᱟ ᱴᱤᱯᱠᱚᱞ, ᱱᱚᱜᱼᱚᱭ ᱱᱚᱰᱮ ᱥᱠᱩᱞ ᱨᱮ ᱰᱷᱤᱝᱠᱤ, ᱱᱚᱰᱮ ᱜᱮᱞᱮ ᱰᱟᱹᱵᱽᱨᱟᱹᱜ ᱜᱮᱭᱟ ᱟᱞᱮ ᱫᱚ᱾ ᱦᱟᱸᱰᱮ ᱚᱲᱟᱜ ᱨᱮ ᱴᱤᱯᱠᱚᱞ ᱥᱤᱯᱠᱚᱞ ᱵᱟᱹᱱᱩᱜ ᱛᱟᱞᱮᱭᱟ ᱛᱚ, ᱛᱟᱦᱚᱞᱮ ᱱᱚᱰᱮ ᱜᱮ ᱚᱲᱟᱜ ᱦᱟᱱᱮ ᱦᱟᱸᱰᱮ ᱢᱮᱱᱟᱜᱼᱟ, ᱚᱱᱮ ᱠᱟᱨᱮᱱᱴ ᱠᱷᱩᱱᱴᱤ ᱧᱮᱞᱚᱜ ᱠᱟᱱᱟ, ᱦᱟᱸᱰᱮ ᱱᱚᱣᱟ ᱯᱩᱠᱷᱨᱤ ᱛᱟᱭᱱᱚᱢ ᱥᱮᱫ ᱚᱲᱟᱜ ᱫᱚ ᱨᱩᱢ ᱠᱚ ᱢᱮᱱᱟᱜ ᱛᱟᱞᱮᱭᱟ᱾ ᱫᱤᱱ ᱜᱚᱴᱟ ᱠᱟᱹᱢᱤ ᱠᱟᱛᱮ ᱱᱤᱛᱚᱝ ᱥᱚᱢᱚᱭ ᱛᱤᱱᱟᱹᱜ ᱦᱩᱭ ᱠᱟᱱᱟ? 4:30, 4:30 ᱵᱟᱡᱟᱜ ᱠᱟᱱᱟ ᱱᱤᱛᱚᱝ᱾ ᱱᱚᱜᱼᱚᱭ ᱧᱮᱞ ᱢᱮ, ᱱᱚᱜᱼᱚ ᱱᱚᱝᱠᱟ ᱠᱚᱞ ᱢᱮᱱᱟᱜᱼᱟ, ᱱᱚᱰᱮ ᱫᱟᱜ ᱦᱤᱡᱩᱜ ᱠᱟᱱᱟ᱾ ᱚᱸᱰᱮ ᱵᱷᱚᱨᱟᱣ ᱦᱩᱭᱩᱜᱼᱟ, ᱚᱸᱰᱮ ᱵᱷᱚᱨᱟᱣ ᱠᱟᱛᱮ ᱰᱟᱹᱵᱽᱨᱟᱹᱜ ᱦᱩᱭᱩᱜᱼᱟ᱾ ᱱᱚᱰᱮ ᱜᱮᱞᱮ ᱰᱟᱹᱵᱽᱨᱟᱹ ᱵᱟᱲᱟᱜ ᱜᱮᱭᱟ ᱟᱞᱮ ᱫᱚ᱾ ᱵᱮᱥᱤ ᱴᱟᱭᱤᱴ ᱫᱚ ᱵᱟᱹᱱᱩᱜᱼᱟ, ᱞᱟᱹᱵᱤᱫ ᱜᱮᱭᱟ, ᱫᱩᱲᱩᱵ ᱠᱟᱛᱮ ᱦᱚᱸ ᱢᱟᱱᱮ ᱰᱷᱤᱝᱠᱩ ᱫᱟᱲᱮᱭᱟᱜ ᱟᱢ᱾ ᱥᱠᱩᱞ ᱚᱲᱟᱜ ᱠᱟᱱᱟ᱾ ᱱᱚᱣᱟᱴᱟᱜ ME school, ᱱᱚᱣᱟᱴᱟᱜ ᱦᱟᱭ ᱥᱠᱩᱞ ᱠᱟᱱᱟ᱾ ᱱᱚᱣᱟ ᱥᱚᱨᱠᱟᱨᱤ ᱥᱠᱩᱞ, ᱱᱚᱣᱟᱴᱟᱜ ᱵᱷᱮᱱᱥᱟᱨ ᱥᱠᱩᱞ᱾ ᱱᱚᱜᱼᱚ ᱱᱚᱝᱠᱟ ᱱᱚᱣᱟᱴᱟᱜ ᱵᱷᱮᱱᱥᱟᱨ ᱥᱠᱩᱞ ᱠᱟᱱᱟ, ᱮᱠᱫᱚᱢ ᱞᱚᱜᱮ ᱞᱚᱜᱮ ᱢᱮᱱᱟᱜᱼᱟ, ᱱᱚᱰᱮ ᱥᱟᱴᱟ ᱥᱟᱴᱤ ᱜᱮ ᱢᱮᱱᱟᱜᱼᱟ᱾ ᱵᱚᱞᱚ ᱤᱧ ᱩᱫᱩᱜ ᱟᱯᱮᱭᱟ ᱛᱷᱚᱲᱟ ᱜᱟᱱ᱾ ᱱᱚᱣᱟᱴᱟᱜ ME school, ᱦᱟᱱᱮ ᱱᱟᱛᱮ LP school, ᱞᱚᱜᱮ ᱛᱮᱜᱮ ᱟᱴᱟᱪ ᱢᱮᱱᱟᱜᱼᱟ᱾ ᱱᱚᱣᱟᱴᱟᱜ ᱦᱟᱭ ᱥᱠᱩᱞ ᱦᱩᱭᱩᱜ ᱠᱟᱱᱟ᱾ ᱤᱧ ᱨᱮᱱ ᱜᱤᱫᱽᱨᱟᱹ ᱱᱚᱜᱼᱚ ᱱᱚᱛᱮ ᱠᱷᱮᱞ ᱫᱟᱭ᱾ ᱮ ᱵᱟᱹᱵᱩ, ᱦᱟᱱᱮ ᱦᱟᱸᱰᱮ ᱤᱧ ᱨᱮᱱ ᱜᱤᱫᱽᱨᱟᱹᱭ ᱠᱷᱮᱞᱮᱜᱼᱟ᱾ ᱫᱮᱞᱟᱝ ᱰᱟᱹᱵᱽᱨᱟᱹᱜ ᱟᱵᱚᱱ, ᱫᱮᱞᱟ, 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 ᱡᱚᱞᱫᱤ, ᱡᱚᱞᱫᱤ ᱰᱟᱹᱵᱽᱨᱟᱹᱜ ᱟᱵᱚᱱ, ᱟᱨ ᱫᱚᱠᱟᱱ ᱪᱟᱞᱟᱜ ᱟᱵᱚᱱ, ᱵᱟᱡᱟᱨ ᱪᱟᱞᱟᱜ ᱟᱵᱚᱱ᱾ ᱛᱚ ᱯᱷᱤᱞᱰ ᱢᱮᱱᱟᱜᱼᱟ, ᱯᱷᱤᱞᱰ ᱥᱠᱩᱞ ᱠᱟᱱᱟ ᱱᱚᱣᱟ᱾ ᱦᱟᱱᱟᱴᱟᱜ ME school, ᱱᱚᱣᱟᱴᱟᱜ ᱦᱟᱭ ᱥᱠᱩᱞ, ᱦᱟᱱᱛᱮ ᱞᱟᱦᱟ ᱥᱮᱫ LP school. ᱮᱭ! ᱫᱮᱞᱟ ᱛᱚ᱾ ᱦᱚᱸ, ᱫᱮᱞᱟ᱾ ᱛᱷᱟᱠᱟᱣ ᱩᱛᱟᱹᱨ ᱱᱟᱭ᱾ ᱰᱷᱤᱝᱠᱩ ᱰᱷᱤᱝᱠᱩ ᱛᱮ ᱛᱷᱟᱠᱟᱣ ᱱᱟᱭ᱾ ᱢᱟ ᱨᱮᱠᱚ᱾ ᱛᱚ ᱚᱴᱟ ᱚᱜᱩᱞᱟ ᱵᱷᱚᱨᱟ ᱟᱨᱚ᱾ ᱱᱚᱣᱟ ᱛᱟᱭᱱᱚᱢ ᱥᱮᱫ, ᱱᱚᱣᱟ ᱛᱟᱭᱱᱚᱢ ᱥᱮᱫ ᱧᱮᱞ ᱞᱮᱠᱷᱟᱱ ᱱᱚᱜᱼᱚ ᱱᱚᱝᱠᱟ ᱢᱮᱱᱟᱜᱼᱟ, ᱱᱚᱣᱟ ᱥᱠᱩᱞ ᱛᱟᱭᱱᱚᱢ ᱥᱮᱫ᱾ ᱱᱚᱛᱮ ᱫᱟᱜ ᱴᱮᱝᱠᱤ ᱞᱟᱦᱟ ᱛᱮᱠᱚ ᱫᱚᱦᱚ ᱞᱮᱫᱼᱟ, ᱫᱟᱜ ᱴᱮᱝᱠᱤ ᱞᱟᱹᱴᱩ ᱞᱟᱹᱴᱩ ᱛᱟᱦᱮᱸ ᱞᱮᱱᱟ, ᱚᱱᱟ ᱱᱤᱛᱚᱝ ᱵᱟᱹᱱᱩᱜᱼᱟ ᱱᱤᱛᱚᱝ, ᱚᱱᱟ ᱫᱟᱜ ᱴᱮᱝᱠᱤ ᱫᱚ᱾ ᱛᱚ ᱱᱚᱝᱠᱟ ᱧᱮᱞᱚᱜ ᱠᱟᱱᱟ ᱱᱚᱣᱟ ᱦᱟᱱᱛᱮ, ᱦᱟᱱᱮ ᱦᱟᱱᱛᱮ ᱯᱩᱠᱷᱨᱤ ᱢᱮᱱᱟᱜᱼᱟ, ᱯᱷᱤᱥᱟᱨᱤ ᱢᱮᱱᱟᱜᱼᱟ, ᱯᱩᱠᱷᱨᱤ, ᱞᱟᱹᱴᱩ ᱯᱩᱠᱷᱨᱤ ᱢᱮᱱᱟᱜᱼᱟ, ᱚᱱᱟ ᱡᱷᱩᱲ ᱠᱚ ᱧᱮᱞᱚᱜ ᱠᱟᱱᱟ, ᱚᱱᱟ ᱦᱟᱱᱛᱮ ᱞᱟᱹᱴᱩ ᱯᱷᱤᱥᱟᱨᱤ ᱢᱮᱱᱟᱜᱼᱟ, ᱚᱱᱟ ᱦᱟᱱᱟ ᱥᱟ ᱨᱮ ᱟᱞᱮᱭᱟᱜ ᱚᱲᱟᱜ ᱢᱮᱱᱟᱜᱼᱟ, ᱦᱟᱱᱟ ᱥᱟᱛᱮ᱾ ᱮ ᱵᱟ, ᱵᱷᱤᱰᱤᱭᱳ, ᱦᱮᱞᱳ, ᱦᱟᱭ ᱵᱚᱞᱚ᱾ ᱦᱟᱭ ᱫᱮᱠᱷᱟᱭ ᱫᱮ, ᱮᱨᱚᱠᱚᱢ ᱫᱮᱠᱷᱟᱭ ᱫᱮ᱾ ᱴᱟᱴᱟ ᱫᱮᱠᱷᱟᱭ ᱫᱮ ᱛᱚ᱾ ᱦᱟᱭ᱾ I love you. I love you. এরকম বল, I love you. এ আপু, I love you. এদি, I love you. हाँ, thank you. এদি, वीडियो में बोल, I love you. हाँ, टाटा दिखाई दे वीडियो में। पापा, ए बू, टाटा दिखाई दे वीडियो में। टाटा दे। चुम्मू दे, चुम्मू दे दे वीडियो में। वाह, शाबाश, बढ़िया। ᱦᱟᱱᱛᱮ ᱰᱷᱤᱝᱠᱩ ᱞᱟᱜᱟᱣ ᱠᱟᱱᱟᱭ, ᱦᱟᱹᱱᱤ ᱦᱟᱱᱛᱮ᱾ ᱚᱠᱟ ᱥᱮᱫ ᱪᱟᱞᱟᱣ ᱮᱱᱟ ᱜᱟᱡᱟᱲᱴᱟᱜ? ᱵᱟᱝ ᱧᱮᱞᱚᱜ ᱠᱟᱱᱟ᱾ ᱫᱮᱞᱟ ᱵᱟᱹᱵᱩ, ᱰᱟᱹᱵᱽᱨᱟᱹᱜ ᱟᱵᱚᱱ᱾ ᱛᱚ ᱫᱤᱱ ᱜᱚᱴᱟ ᱠᱟᱹᱢᱤ ᱵᱟᱲᱟ ᱠᱟᱛᱮ ᱱᱚᱜᱼᱚᱭ ᱱᱤᱛᱚᱝ ᱰᱟᱹᱵᱽᱨᱟᱹ ᱥᱟᱯᱷᱟᱜ ᱟᱞᱮ, ᱩᱢᱩᱜ ᱟᱞᱮ, ᱥᱟᱯᱷᱟᱜ ᱟᱞᱮ᱾ ᱱᱚᱜᱼᱚᱭ ᱧᱮᱞᱮᱫ ᱠᱟᱱᱟ ᱚᱱᱠᱟ ᱰᱷᱤᱝᱠᱩ ᱦᱩᱭᱩᱜ ᱠᱟᱱᱟ, ᱱᱚᱜᱼᱚ ᱱᱚᱝᱠᱟ ᱫᱟᱜ ᱰᱷᱤᱝᱠᱩ ᱠᱟᱛᱮ ᱱᱚᱰᱮ ᱰᱟᱹᱵᱽᱨᱟᱹ ᱦᱩᱭᱩᱜᱼᱟ᱾ ᱰᱟᱹᱵᱽᱨᱟᱹ ᱵᱟᱲᱟ ᱠᱟᱛᱮ ᱫᱚᱠᱟᱱ ᱥᱮᱫ, ᱢᱟᱱᱮ ᱵᱟᱡᱟᱨ ᱥᱮᱫ ᱞᱮ ᱪᱟᱞᱟᱜᱼᱟ᱾ ᱵᱟᱡᱟᱨ ᱵᱟᱲᱟ ᱠᱟᱛᱮ ᱟᱨ ᱦᱤᱡᱩᱜ ᱟᱞᱮ, ᱫᱟᱠᱟ ᱩᱛᱩ ᱵᱮᱱᱟᱣ ᱞᱟᱹᱜᱤᱫ, ᱪᱤᱠᱟᱹᱭ ᱞᱟᱹᱜᱤᱫ, ᱚᱱᱟ ᱛᱟᱭᱱᱚᱢ ᱛᱮ ᱧᱮᱞ ᱦᱩᱭᱩᱜ ᱠᱟᱱᱟ᱾ ᱛᱚ ᱵᱷᱤᱰᱤᱭᱳ ᱱᱤᱱᱟᱹᱜ ᱨᱮᱜᱮᱧ ᱢᱩᱪᱟᱹᱫᱼᱟ᱾ ᱡᱟᱭ ᱥᱟᱱᱛᱟᱞ, ᱵᱚᱱᱫᱮ ᱢᱟᱛᱚᱨᱚᱢ, ᱡᱟᱭ ᱦᱤᱱᱫ᱾